ᱨᱚᱲ ᱟᱸᱡᱚᱢᱚᱜ ᱠᱟᱱᱟ? ᱢᱟ ᱟᱵᱚ ᱥᱟᱦᱮᱵᱽ ᱟᱨ ᱢᱮᱰᱟᱢ ᱥᱟᱶᱛᱮ ᱥᱟᱱᱟᱢ ᱥᱮᱸᱜᱮᱞ ᱠᱟᱹᱢᱤᱭᱟᱹ ᱠᱚ ᱟᱹᱞᱤᱧᱟᱜ ᱜᱩᱱᱢᱟᱱ ᱡᱚᱦᱟᱨ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱡᱷᱟᱲᱠᱷᱚᱸᱰ ᱠᱷᱚᱱ ᱞᱤᱧ ᱞᱟᱹᱭᱮᱫᱼᱟ᱾ ᱟᱹᱞᱤᱧ ᱢᱤᱫ ᱵᱟᱨ ᱵᱤᱪᱟᱹᱨ ᱟᱨ ᱨᱤᱯᱳᱨᱴ ᱞᱮᱠᱟᱛᱮ ᱠᱟᱛᱷᱟ ᱞᱤᱧ ᱫᱚᱦᱚᱭᱟ᱾ ᱢᱤᱫᱴᱟᱝ ᱵᱤᱪᱟᱹᱨ ᱞᱮᱠᱟᱛᱮ, 15-20 ᱫᱤᱱ ᱢᱟᱲᱟᱝ ᱨᱮᱭᱟᱜ, ᱟᱵᱚ ᱡᱟᱦᱟᱸ ᱯᱟᱹᱨᱥᱤ ᱡᱤᱛᱠᱟᱹᱨ ᱢᱟᱦᱟ 22 ᱰᱤᱥᱮᱢᱵᱚᱨ ᱢᱟᱲᱟᱝ ᱨᱮᱭᱟᱜ ᱠᱟᱛᱷᱟ ᱞᱤᱧ ᱞᱟᱹᱭᱟ᱾ ᱱᱚᱰᱮ ᱢᱤᱫᱴᱟᱝ ᱴᱤᱪᱟᱨ ᱥᱟᱞᱟᱜ ᱞᱤᱧ ᱧᱟᱯᱟᱢ ᱛᱟᱦᱮᱸ ᱫᱚ, ᱱᱚᱝᱠᱟ, ᱩᱱᱤ ᱫᱚ ᱩᱲᱤᱭᱟ ᱥᱠᱩᱞ ᱨᱤᱱᱤᱡ ᱴᱤᱪᱟᱨ ᱠᱟᱱᱟᱭ ᱱᱚᱣᱟ ᱡᱟᱢᱥᱮᱫᱽᱯᱩᱨ, ᱱᱚᱣᱟ ᱠᱟᱨᱟᱱᱰᱤ ᱨᱮᱜᱮ᱾ ᱟᱫᱚ ᱪᱟᱞᱟᱣᱮᱱ 19-20 ᱛᱟᱹᱨᱤᱠᱷ ᱥᱮᱱ ᱱᱚᱣᱟ ᱡᱟᱦᱮᱨ ᱨᱮ ᱢᱤᱫᱴᱤᱡ ᱫᱩᱯᱲᱩᱵ ᱛᱟᱦᱮᱸ ᱠᱟᱱ ᱛᱟᱠᱚᱣᱟ ᱱᱩᱠᱩ ᱨᱟᱭᱴᱟᱨᱥ ᱨᱤᱱ ᱡᱟᱦᱟᱸ ᱛᱤᱱᱟᱹᱜ ᱢᱮᱢᱵᱟᱨᱥ ᱠᱚ ᱛᱟᱦᱮᱸ ᱠᱟᱱᱟ, ᱨᱟᱭᱴᱟᱨᱥ ᱮᱥᱳᱥᱤᱭᱮᱥᱚᱱ ᱢᱮᱢᱵᱟᱨ ᱠᱚ᱾ ᱟᱨ ᱚᱱᱟ ᱮᱴᱮᱱ ᱠᱟᱛᱮ ᱫᱚ ᱩᱱᱤ ᱴᱤᱪᱟᱨᱥ ᱫᱚ ᱦᱤᱡᱩᱜ ᱠᱟᱱ ᱛᱟᱦᱮᱸ ᱫᱚ᱾ ᱟᱫᱚ ᱩᱱᱤ ᱥᱟᱞᱟᱜ ᱞᱤᱧ ᱜᱟᱯᱟᱞ ᱢᱟᱨᱟᱣ ᱠᱟᱱᱟ, ᱞᱟᱹᱭ ᱟᱹᱞᱤᱧ ᱠᱟᱱᱟ, ᱵᱟᱝ, ᱚᱸᱰᱮ ᱞᱤᱧ ᱮᱴᱮᱱ ᱞᱤᱧ ᱪᱟᱞᱟᱣ ᱞᱮᱱ ᱛᱟᱦᱮᱸ ᱫᱚ ᱨᱟᱭᱴᱟᱨᱥ ᱠᱚ ᱫᱩᱯᱲᱩᱵ᱾ ᱟᱫᱚ ᱩᱱᱤ ᱥᱟᱞᱟᱜ ᱮᱱᱠᱷᱟᱱ ᱚᱱᱟ ᱩᱱ ᱡᱚᱦᱚᱜ ᱫᱚ ᱛᱟᱵᱚᱱ ᱱᱚᱣᱟ ᱵᱟᱨᱤᱯᱟᱫᱟ ᱨᱮ ᱡᱟᱦᱟᱸᱭ ᱨᱟᱥᱴᱨᱚᱯᱚᱛᱤ ᱦᱮᱡ ᱛᱟᱦᱮᱸ ᱫᱚ, ᱚᱱᱟ ᱠᱚᱦᱚᱸ ᱛᱟᱡᱟ ᱛᱟᱡᱟ ᱱᱤᱭᱩᱡᱽ ᱜᱚᱴᱟ ᱥᱟᱨᱠᱩᱞᱮᱴᱚᱜ ᱠᱟᱱ ᱛᱟᱦᱮᱸ ᱫᱚ, ᱚᱱᱟ ᱪᱮᱛᱟᱱ ᱞᱤᱧ ᱰᱤᱥᱠᱟᱥ ᱵᱟᱲᱟᱭ ᱠᱟᱱ ᱛᱟᱦᱮᱸᱫ᱾ ᱟᱫᱚ ᱞᱤᱧ ᱠᱩᱞᱤᱭᱮ ᱠᱟᱱ ᱛᱟᱦᱮᱸᱫ, ᱨᱟᱭᱴᱟᱨᱥ ᱠᱚ ᱚᱸᱰᱮ ᱪᱮᱫ ᱠᱚ ᱜᱟᱞᱢᱟᱨᱟᱣ ᱠᱟᱱ ᱛᱟᱦᱮᱸᱫ? ᱟᱫᱚ ᱩᱱᱤ ᱫᱚ ᱞᱟᱹᱭ ᱠᱮᱜᱼᱟ, ᱵᱟᱝᱜᱮ, ᱟᱠᱚᱣᱟᱜ ᱡᱟᱦᱟᱸ ᱱᱚᱣᱟ ᱨᱟᱭᱴᱟᱨᱥ ᱨᱮ ᱡᱟᱦᱟᱸ ᱱᱚᱣᱟ ᱟᱣᱟᱨᱰ ᱠᱚᱠᱚ ᱧᱟᱢᱮᱜᱼᱟ, ᱥᱟᱦᱤᱛᱛᱚ ᱮᱠᱟᱰᱮᱢᱤ ᱟᱣᱟᱨᱰ ᱠᱚ, ᱚᱱᱟ ᱠᱚ ᱵᱟᱨᱮᱛᱮ ᱛᱟᱠᱚ ᱜᱟᱯᱟᱞᱢᱟᱨᱟᱣ ᱪᱟᱞᱟᱜ ᱠᱟᱱ ᱛᱟᱦᱮᱸ ᱫᱚ᱾ ᱮᱱᱠᱷᱟᱱ ᱟᱫᱚᱞᱤᱧ ᱠᱩᱞᱤ ᱠᱮᱫᱮᱭᱟ, ᱜᱚᱢᱠᱮ, ᱢᱟᱱᱮ ᱱᱚᱣᱟ ᱥᱟᱦᱤᱛᱛᱚ ᱮᱠᱟᱰᱮᱢᱤ ᱟᱣᱟᱨᱰ ᱫᱚ ᱛᱤᱥ ᱠᱷᱚᱱ ᱠᱚ ᱧᱟᱢᱮᱜᱼᱟ ᱠᱚ? ᱟᱫᱚ ᱢᱮᱱᱟ, ᱵᱟᱝ, 2003 ᱠᱷᱚᱱ ᱡᱚᱠᱷᱚᱱ ᱟᱵᱚ ᱯᱟᱹᱨᱥᱤ ᱛᱟᱵᱚ 8 ᱥᱤᱰᱩᱞ ᱨᱮ ᱡᱟᱭᱜᱟᱭ ᱧᱟᱢ ᱠᱮᱫᱟ᱾ ᱟᱫᱚ ᱱᱚᱣᱟ ᱚᱠᱟ ᱞᱮᱠᱟᱨᱮ ᱧᱟᱢ ᱠᱮᱫᱟ, ᱱᱚᱣᱟ ᱠᱚ ᱪᱮᱛᱟᱱ ᱨᱮ ᱪᱟᱨᱪᱟ ᱦᱩᱭᱩᱜ ᱠᱟᱱᱟ ᱪᱮ ᱵᱟᱝ? ᱟᱫᱚ ᱵᱟᱝ, ᱚᱱᱟ ᱠᱚᱫᱚ ᱪᱟᱨᱪᱟ ᱫᱚ ᱵᱟᱝ ᱦᱩᱭᱩᱜ ᱠᱟᱱᱟ᱾ ᱞᱮᱠᱤᱱ ᱱᱚᱣᱟ ᱡᱟᱦᱟᱸ ᱯᱟᱹᱨᱥᱤ ᱡᱩᱫᱤ 8 ᱥᱤᱰᱩᱞ ᱨᱮ ᱵᱟᱭ ᱧᱟᱢ ᱠᱮᱭᱟ, ᱮᱱᱠᱷᱟᱱ ᱱᱚᱣᱟ ᱠᱚ ᱧᱟᱢ ᱠᱮᱭᱟ ᱪᱮ ᱵᱟᱝ, ᱥᱟᱦᱤᱛᱛᱚ ᱮᱠᱟᱰᱮᱢᱤ ᱟᱣᱟᱨᱰ? ᱢᱟᱱᱮ ᱚᱱᱟ ᱫᱚ ᱦᱩᱱᱟᱹᱝ ᱵᱟᱭ ᱧᱟᱢ ᱠᱮ ᱠᱷᱟᱱ ᱫᱚ ᱵᱟᱝ ᱦᱩᱭᱩᱜ ᱠᱚᱜ ᱜᱮᱭᱟ᱾ ᱱᱤᱛᱚᱝ ᱚᱱᱟ ᱡᱮᱦᱮᱛᱩ 8 ᱥᱤᱰᱩᱞ ᱨᱮ ᱡᱟᱭᱜᱟᱭ ᱧᱟᱢ ᱟᱠᱟᱫ ᱠᱷᱟᱹᱛᱤᱨ ᱩᱱ ᱠᱷᱚᱱ ᱜᱮ ᱱᱚᱣᱟ ᱫᱚ ᱪᱟᱞᱟᱜ ᱠᱟᱱᱟ᱾ ᱛᱩᱨᱟᱱᱛ ᱞᱤᱧ ᱠᱩᱞᱤ ᱠᱮᱫᱮᱭᱟ, ᱟᱪᱪᱷᱟ, ᱢᱟᱱᱮ ᱱᱚᱣᱟ ᱡᱩᱫᱤ 8 ᱥᱤᱰᱩᱞ ᱨᱮ ᱡᱩᱫᱤ ᱵᱟᱭ ᱧᱟᱢ ᱠᱚᱜᱼᱟ, ᱵᱟᱭ, ᱮᱱᱠᱷᱟᱱ ᱱᱚᱣᱟ ᱚᱠᱟ ᱞᱮᱠᱟ ᱨᱮ ᱛᱟᱵᱚ ᱧᱟᱢ ᱮᱱᱟ ᱛᱟᱦᱮᱸ ᱫᱚ, ᱱᱚᱣᱟ ᱨᱮᱱᱟᱜ ᱢᱤᱫᱴᱤᱡ ᱦᱤᱥᱴᱨᱤ ᱪᱮᱫ ᱦᱩᱭ ᱫᱟᱲᱮᱭᱟᱜᱼᱟ? ᱟᱫᱚ ᱠᱞᱤᱭᱟᱨᱞᱤ ᱩᱱᱤᱭᱟᱜ ᱢᱚᱪᱟ ᱠᱷᱚᱱᱮ ᱞᱟᱹᱭ ᱠᱮᱜᱼᱟ, ᱵᱟᱝ, ᱱᱚᱣᱟ ᱫᱚ ᱥᱟᱞᱠᱷᱟᱱ ᱢᱩᱨᱢᱩ ᱛᱟᱹᱠᱤᱱᱟᱜ ᱞᱤᱰᱟᱨᱥᱤᱯ ᱛᱮᱜᱮ ᱱᱚᱣᱟ ᱫᱚ ᱦᱩᱭ ᱟᱠᱟᱱᱟ᱾ ᱟᱫᱚ ᱱᱚᱣᱟ ᱫᱚ ᱡᱟᱦᱟᱸ ᱞᱮᱠᱟ ᱞᱤᱧ ᱠᱩᱠᱞᱤ ᱠᱮᱫᱮᱭᱟ, ᱤᱢᱤᱰᱤᱭᱮᱴᱞᱤ ᱟᱡᱟᱜ ᱢᱚᱪᱟ ᱠᱷᱚᱱ ᱱᱚᱣᱟ ᱫᱚ ᱚᱰᱚᱠ ᱮᱱ ᱛᱟᱭᱟ᱾ ᱟᱹᱞᱤᱧ ᱢᱮᱱᱟ, ᱪᱚᱞᱚ, ᱢᱤᱫᱴᱤᱡ ᱥᱟᱹᱨᱤ ᱠᱟᱛᱷᱟ ᱩᱱᱤᱭᱟᱜ ᱡᱚᱵᱟᱱ ᱠᱷᱚᱱ ᱚᱰᱚᱠ ᱮᱱᱟ᱾ ᱟᱨ ᱞᱤᱧ ᱠᱩᱞᱤ ᱠᱮᱫᱟ, ᱡᱟᱦᱟᱸ ᱛᱤᱱᱟᱹᱜ ᱜᱮ ᱨᱟᱭᱴᱟᱨᱥ ᱠᱚ ᱢᱮᱱᱟᱜ ᱠᱚᱣᱟ, ᱱᱩᱠᱩ ᱚᱱᱠᱟᱱ ᱥᱳᱥᱟᱭᱴᱤ ᱞᱟᱹᱜᱤᱫ ᱪᱮᱫ ᱠᱚ ᱛᱟᱵᱚᱱ ᱠᱚ ᱚᱞᱮᱫᱼᱟ, ᱟᱹᱵᱤᱱᱟᱜ ᱡᱟᱱᱠᱟᱨᱤ ᱨᱮ ᱢᱮᱱᱟᱜᱼᱟ ᱡᱮ ᱡᱟᱦᱟᱸᱛᱮ ᱟᱵᱚ ᱥᱳᱥᱟᱭᱴᱤ ᱵᱮᱱᱤᱯᱷᱤᱴᱚᱜ ᱠᱟᱱᱟ? ᱟᱠᱚ ᱥᱟᱦᱤᱛᱛᱚ ᱮᱠᱟᱰᱮᱢᱤ ᱢᱟᱠᱚ ᱧᱟᱢᱮᱫ ᱜᱮᱭᱟ ᱠᱚ ᱯᱨᱚᱛᱮᱠ ᱥᱟᱞ, ᱮᱵᱷᱨᱤ ᱤᱭᱟᱨ, ᱞᱮᱠᱤᱱ ᱥᱚᱢᱟᱡᱽ ᱯᱨᱚᱛᱤ ᱚᱱᱠᱟᱱ ᱡᱟᱦᱟᱱᱟᱜ ᱠᱤᱛᱟᱹᱵ ᱠᱚᱠᱚ ᱚᱞ ᱟᱠᱟᱫᱼᱟ ᱪᱮ ᱡᱟᱦᱟᱸᱛᱮ ᱟᱵᱚ ᱥᱚᱢᱟᱡᱽ ᱵᱚ ᱵᱮᱱᱤᱯᱷᱤᱴᱚᱜᱼᱟ ᱢᱮᱱᱛᱮ ᱫᱚ? ᱟᱹᱞᱤᱧ ᱢᱟ ᱡᱟᱦᱟᱸ ᱛᱤᱱᱟᱹᱜ ᱞᱤᱧ, ᱟᱹᱞᱤᱧᱟᱜ ᱡᱟᱱᱠᱟᱨᱤ ᱨᱮᱢᱟ ᱢᱤᱫᱴᱤᱡ ᱦᱚᱸ ᱛᱟᱠ ᱵᱟᱹᱞᱤᱧ ᱧᱟᱢᱮᱫᱼᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱢᱤᱫᱴᱤᱡ ᱦᱤᱛᱟᱹᱞ ᱠᱤᱛᱟᱹᱵ ᱜᱚᱴᱟ ᱵᱚ ᱯᱟᱲᱦᱟᱣᱮᱫᱼᱟ ᱟᱵᱚ, ᱪᱮ ᱱᱚᱰᱮ ᱥᱟᱹᱫᱷᱩ ᱨᱟᱢᱪᱟᱸᱫᱽ ᱢᱩᱨᱢᱩᱣᱟᱜ, ᱪᱮ ᱱᱚᱰᱮ ᱟᱨ ᱢᱤᱫᱴᱤᱡ ᱤᱭᱟᱹ ᱴᱩᱰᱩ ᱢᱮᱱᱟᱭᱟ, ᱵᱮᱝᱜᱚᱞ ᱥᱤᱫᱤᱡ, ᱦᱟᱸᱜ ᱧᱩᱛᱩᱢ ᱞᱤᱧ ᱦᱤᱲᱤᱧᱮᱫ ᱛᱟᱭᱟ᱾ ᱢᱮᱱᱠᱷᱟᱱ ᱚᱱᱠᱟᱱ ᱠᱤᱛᱟᱹᱵ ᱟᱹᱵᱤᱱᱟᱜ ᱱᱚᱞᱮᱡᱽ ᱨᱮ ᱢᱮᱱᱟᱜᱼᱟ ᱡᱟᱦᱟᱸᱛᱮ ᱟᱵᱚ ᱥᱚᱢᱟᱡᱽ ᱠᱚ ᱵᱮᱱᱤᱯᱷᱤᱴᱚᱜ ᱠᱟᱱ, ᱨᱟᱭᱴᱟᱨᱥ ᱠᱚ ᱚᱞ ᱟᱠᱟᱫ ᱚᱱᱠᱟᱱᱟᱜ? ᱟᱫᱚ ᱩᱱᱤᱭᱟᱜ ᱢᱚᱪᱟ ᱠᱷᱚᱱ ᱦᱚᱸ ᱱᱚᱣᱟ ᱜᱮ ᱚᱰᱚᱠ ᱮᱱᱟ, ᱵᱟᱝ ᱜᱮ, ᱱᱤᱛᱚᱝ ᱫᱷᱟᱹᱵᱤᱡ ᱫᱚ ᱚᱱᱠᱟᱱ ᱠᱤᱛᱟᱹᱵ ᱫᱚ ᱵᱟᱹᱱᱩᱜ ᱟᱱᱟᱝ ᱡᱟᱦᱟᱸᱛᱮ ᱥᱚᱢᱟᱡᱽ ᱨᱮ ᱟᱵᱚ ᱵᱮᱱᱤᱯᱷᱤᱴ ᱵᱚ ᱦᱟᱛᱟᱣᱟ᱾ ᱩᱱᱠᱩ ᱫᱚᱠᱚ ᱴᱨᱟᱱᱥᱞᱮᱥᱚᱱᱮᱫᱼᱟ ᱠᱚ, ᱪᱮ ᱠᱟᱹᱦᱱᱤ ᱠᱚ ᱚᱞᱮᱫᱼᱟ ᱠᱚ, ᱟᱨ ᱚᱱᱟ ᱠᱚᱛᱮ ᱜᱮ ᱟᱠᱚ ᱢᱤᱫᱴᱤᱡ ᱟᱣᱟᱨᱰ ᱠᱚ ᱦᱟᱛᱟᱣᱮᱫᱼᱟ ᱮᱵᱷᱨᱤ ᱤᱭᱟᱨ᱾ ᱟᱫᱚ ᱤᱱᱟᱹ ᱠᱚ ᱜᱟᱯᱟᱞᱢᱟᱨᱟᱣ ᱠᱟᱛᱮ ᱫᱚ ᱟᱨᱦᱚᱸ ᱪᱟ ᱠᱚ ᱧᱩ ᱵᱟᱲᱟ ᱠᱟᱛᱮ ᱱᱟᱦᱟᱜ ᱞᱮ ᱟᱯᱟᱱ ᱟᱹᱯᱤᱱ ᱮᱱᱟᱞᱮ᱾ ᱟᱫᱚ ᱱᱤᱱᱟᱹᱜ ᱩᱱᱤᱭᱟᱜ ᱢᱚᱪᱟ ᱠᱷᱚᱱ ᱱᱚᱣᱟ ᱠᱞᱤᱭᱟᱨ ᱡᱤᱱᱤᱥ ᱞᱤᱧ ᱵᱩᱡᱷᱟᱹᱣ ᱠᱮᱜᱼᱟ ᱡᱮ ᱵᱟᱝ, ᱥᱟᱹᱨᱤ ᱜᱮ ᱦᱚᱲ ᱠᱚ ᱴᱷᱤᱠᱟᱹ ᱫᱟᱲᱮᱭᱟᱜ ᱠᱟᱱᱟ᱾ ᱟᱹᱞᱤᱧᱟᱜ ᱚᱱᱟ ᱠᱚᱥᱪᱟᱱ ᱯᱩᱴ ᱟᱯ ᱨᱮᱱᱟᱜ ᱢᱮᱱ ᱯᱟᱨᱯᱟᱥ ᱫᱚ ᱛᱟᱦᱮᱸ ᱠᱟᱱᱟ ᱨᱟᱭᱴᱟᱨᱥ ᱠᱚ ᱪᱮᱛᱟᱱ ᱨᱮ ᱟᱡᱟᱜ ᱪᱮᱫ ᱠᱚᱱᱥᱮᱯᱴ ᱢᱮᱱᱟᱜᱼᱟ ᱢᱮᱱᱛᱮ ᱫᱚ᱾ ᱟᱫᱚ ᱩᱱᱤ ᱦᱚᱲ ᱠᱚ ᱵᱩᱡᱷᱟᱹᱣ ᱫᱟᱲᱮᱭᱟᱜ ᱠᱟᱱ ᱜᱮᱭᱟ ᱥᱟᱹᱨᱤᱜᱮ ᱱᱚᱣᱟ ᱫᱚ ᱨᱟᱭᱴᱟᱨᱥ ᱠᱚᱫᱚ ᱟᱠᱚᱣᱟᱜ ᱢᱤᱫᱴᱤᱡ ᱟᱣᱟᱨᱰ ᱦᱟᱛᱟᱣ ᱞᱟᱹᱜᱤᱫ ᱜᱮᱠᱚ ᱠᱟᱹᱢᱤ ᱠᱟᱱᱟ ᱠᱚ, ᱡᱟᱦᱟᱸ ᱨᱮ ᱠᱟᱹᱦᱱᱤ ᱠᱚ ᱚᱞᱮᱜᱼᱟ, ᱥᱮᱨᱮᱧ ᱠᱚ ᱚᱞᱮᱜᱼᱟ, ᱪᱮ ᱟᱠᱚ ᱚᱱᱩᱵᱟᱫᱮᱜᱼᱟ ᱠᱚ ᱟᱨ ᱟᱣᱟᱨᱰ ᱠᱚ ᱦᱟᱛᱟᱣ ᱡᱚᱝ ᱠᱟᱱᱟ᱾ ᱳᱵᱷᱟᱨᱚᱞ ᱞᱟᱹᱭ ᱜᱟᱱᱚᱜᱚᱜᱼᱟ, ᱥᱳᱥᱟᱭᱴᱤ ᱫᱚ ᱩᱱᱠᱩᱣᱟᱜ ᱠᱟᱹᱢᱤ ᱦᱚᱨᱟ ᱛᱮᱫᱚ ᱪᱮᱫ ᱦᱚᱸ ᱵᱮᱱᱤᱯᱷᱤᱴ ᱫᱚ ᱵᱟᱭ ᱧᱟᱢᱮᱜᱼᱟ᱾ ᱱᱚᱣᱟ ᱡᱤᱱᱤᱥ ᱦᱚᱲ ᱠᱚ ᱵᱩᱡᱷᱟᱹᱣ ᱫᱟᱲᱮᱭᱟᱜ ᱠᱟᱱᱟ ᱠᱚ, ᱡᱮᱦᱮᱛᱩ ᱩᱱᱤ ᱴᱤᱪᱟᱨ ᱠᱟᱱᱟ, ᱵᱮᱥ ᱩᱱᱤ ᱫᱚ ᱠᱞᱤᱭᱟᱨ ᱮ ᱵᱩᱡᱷᱟᱹᱣ ᱜᱟᱱ ᱫᱟᱲᱮᱭᱟᱜ ᱠᱟᱱᱟ ᱱᱚᱣᱟ ᱡᱤᱱᱤᱥ᱾ ᱱᱤᱭᱟᱹ ᱢᱤᱫᱴᱟᱝ ᱠᱟᱛᱷᱟ᱾ ᱫᱚᱥᱟᱨ ᱫᱚᱞᱤᱧ ᱞᱟᱹᱭᱟ, ᱱᱤᱛᱚᱝ ᱡᱟᱦᱟᱸ ᱟᱵᱚ ᱥᱟᱨᱱᱟ ᱫᱷᱚᱨᱚᱢ ᱠᱳᱰ ᱱᱟᱝ ᱢᱟᱢᱞᱟ ᱛᱟᱵᱚᱱ, ᱱᱤᱛᱚᱜ ᱫᱚ 1 ᱱᱚᱢᱵᱚᱨ ᱴᱟᱨᱜᱮᱴ ᱫᱚ ᱥᱟᱹᱨᱤᱜᱮ ᱥᱟᱨᱱᱟ ᱫᱷᱚᱨᱚᱢ ᱠᱳᱰ ᱠᱟᱱ ᱛᱟᱵᱚᱱᱟ᱾ ᱟᱨ ᱱᱤᱛᱚᱝ ᱡᱟᱦᱟᱸ ᱡᱩᱫᱤ ᱥᱮᱱᱥᱟᱥ ᱦᱩᱭᱩᱜᱚᱜᱼᱟ, ᱚᱸᱰᱮ ᱢᱤᱫᱴᱤᱡ ᱠᱚᱞᱚᱢ ᱟᱵᱚ ᱱᱤᱦᱟᱹᱛ ᱫᱚᱨᱠᱟᱨ᱾ ᱟᱨ ᱱᱚᱣᱟ ᱫᱚ ᱢᱤᱫᱴᱤᱡ ᱨᱟᱡᱽᱱᱤᱛᱤᱠ ᱢᱟᱢᱞᱟ ᱠᱟᱱᱟ, ᱪᱮᱫᱟᱜ ᱛᱮ ᱯᱟᱨᱞᱤᱭᱟᱢᱮᱱᱴ ᱨᱮ ᱱᱚᱣᱟ ᱡᱤᱱᱤᱥ ᱯᱷᱟᱭᱥᱟᱞᱟᱜᱼᱟ᱾ ᱮᱱᱠᱷᱟᱱ ᱟᱫᱚ ᱚᱱᱟ ᱞᱟᱹᱜᱤᱫ ᱛᱮ ᱟᱵᱚ ᱯᱩᱨᱟᱹ ᱡᱩᱢᱤᱫ ᱠᱟᱛᱮ ᱱᱚᱣᱟ ᱫᱚ ᱜᱚᱵᱷᱢᱮᱱᱴ ᱜᱮ ᱯᱨᱮᱥᱟᱨᱟᱭᱤᱡᱽ ᱦᱩᱭ ᱟᱵᱚᱱᱟ, ᱛᱚᱵᱮ ᱮᱱᱟᱝ ᱜᱮ ᱩᱱᱤ ᱱᱚᱣᱟ ᱪᱮᱛᱟᱱ ᱨᱮ ᱟᱪᱟᱨ ᱵᱤᱪᱟᱹᱨᱟᱭ᱾ ᱱᱤᱛᱚᱝ ᱱᱚᱣᱟ ᱫᱚ ᱵᱚ ᱵᱟᱰᱟᱭ ᱫᱟᱲᱮᱭᱟᱜᱼᱟ, ᱡᱟᱦᱟᱸ ᱛᱤᱱᱟᱹᱜ ᱜᱮ ᱱᱩᱭ ᱵᱤᱡᱮᱯᱤ ᱜᱚᱵᱷᱢᱮᱱᱴ ᱢᱮᱱᱟᱭᱟ, ᱡᱟᱦᱟᱸ ᱛᱤᱱᱟᱹᱜ ᱵᱚ ᱚᱱᱩᱵᱷᱚᱵ ᱫᱟᱲᱮᱭᱟᱜᱼᱟ, ᱟᱹᱰᱤ ᱜᱟᱱ ᱠᱚ ᱠᱷᱨᱤᱥᱪᱟᱱ ᱪᱟᱵᱟ ᱟᱠᱟᱱᱟ ᱠᱚ, ᱥᱟᱱᱛᱟᱲ ᱠᱚ ᱪᱮ ᱟᱹᱫᱤᱵᱟᱹᱥᱤ ᱠᱚ, ᱞᱮᱠᱤᱱ ᱱᱚᱱ ᱠᱷᱨᱤᱥᱪᱟᱱ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱫᱚ ᱴᱟᱨᱜᱮᱴᱮᱰ ᱛᱟᱭ ᱢᱮᱱᱟᱜᱼᱟ, ᱱᱩᱠᱩ ᱫᱚ ᱦᱤᱱᱫᱩ ᱨᱮᱠᱚ ᱦᱤᱡᱩᱜ ᱢᱟ ᱢᱮᱱᱛᱮ ᱫᱚ᱾ ᱟᱫᱚ ᱚᱱᱟ ᱠᱷᱮᱛᱨᱮ ᱟᱵᱚ ᱞᱟᱜᱟᱛᱟᱨ ᱩᱱᱤ ᱦᱚᱸ ᱱᱚᱣᱟ ᱢᱮᱥᱮᱡᱽ ᱫᱚ ᱮᱢᱚᱜ ᱫᱚᱨᱠᱟᱨ᱾ ᱟᱨ ᱡᱮᱢᱚᱱ ᱥᱟᱦᱮᱵᱽ ᱡᱟᱦᱟᱸ ᱞᱮᱠᱟ ᱨᱚᱱᱱᱤᱛᱤ ᱠᱟᱛᱮ ᱠᱞᱤᱭᱟᱨ ᱠᱟᱴ ᱚᱸᱰᱮ ᱚᱞᱚᱜᱚᱜ ᱠᱟᱱᱟ ᱡᱮ ᱟᱞᱮ ᱫᱚ ᱦᱤᱱᱫᱩᱭ ᱵᱮᱱᱟᱣᱮᱫ ᱞᱮᱭᱟ ᱢᱮᱱᱛᱮ, ᱥᱟᱹᱨᱤᱜᱮ ᱱᱚᱣᱟ ᱫᱚ ᱨᱚᱲ ᱨᱟᱠᱟᱵ ᱫᱚᱨᱠᱟᱨ, ᱡᱟᱛᱮ ᱩᱱᱤ ᱴᱷᱤᱠᱟᱹ ᱫᱟᱲᱮᱭᱟᱜ ᱢᱟ ᱵᱟᱝᱜᱮ ᱱᱤᱛᱚᱜ ᱫᱚ ᱟᱞᱟᱨᱴ ᱨᱮ ᱢᱮᱱᱟᱜ ᱠᱚᱣᱟ ᱢᱮᱱᱛᱮ ᱫᱚ ᱟᱹᱫᱤᱵᱟᱹᱥᱤ ᱫᱚ, ᱟᱨ ᱱᱩᱠᱩ ᱫᱚ ᱦᱤᱱᱫᱩ ᱨᱮ ᱵᱟᱠᱚ ᱦᱤᱡᱩᱜᱼᱟ ᱢᱮᱱᱛᱮ᱾ ᱟᱨ ᱱᱚᱣᱟ ᱫᱚ ᱟᱵᱚ ᱨᱚᱱᱱᱤᱛᱤ ᱢᱟᱢᱞᱟ ᱛᱮᱜᱮ ᱦᱩᱭᱩᱜᱚᱜᱼᱟ ᱱᱚᱣᱟ᱾ ᱱᱤᱛᱚᱝ ᱡᱟᱦᱟᱸ ᱞᱮᱠᱟ ᱥᱟᱦᱮᱵ ᱮ ᱞᱟᱹᱭ ᱠᱮᱜᱼᱟ, ᱨᱟᱥᱴᱨᱚᱯᱚᱛᱤ ᱪᱤᱴᱷᱤ ᱵᱚ ᱮᱢᱟᱭᱟ, ᱟᱨ ᱱᱤᱦᱟᱹᱛ ᱜᱮ ᱞᱟᱹᱠᱛᱤ ᱠᱟᱱᱟ᱾ ᱱᱚᱣᱟ ᱫᱚ ᱟᱵᱚᱣᱟᱜ ᱢᱤᱫᱴᱤᱡ ᱫᱷᱟᱨᱢᱤᱠ ᱟᱡᱟᱫᱤ ᱨᱮᱱᱟᱜ ᱢᱟᱢᱞᱟ ᱠᱟᱱᱟ, ᱚᱱᱟ ᱥᱟᱶᱛᱮ ᱱᱚᱣᱟ ᱢᱤᱫᱴᱤᱡ ᱵᱮᱠᱛᱤᱜᱚᱛ ᱨᱟᱭᱤᱴᱥ ᱠᱟᱱᱟ, ᱤᱧ ᱚᱠᱟ ᱫᱷᱚᱨᱚᱢᱤᱧ ᱢᱟᱱᱟᱣᱟ ᱢᱮᱱᱛᱮ᱾ ᱚᱱᱟ ᱠᱷᱟᱹᱛᱤᱨ ᱚᱱᱟ ᱫᱚ ᱦᱤᱭᱩᱢᱮᱱ ᱨᱟᱭᱤᱴᱥ ᱨᱮᱱᱟᱜ ᱦᱚᱸ ᱢᱟᱢᱞᱟ ᱠᱟᱱ ᱛᱟᱵᱚᱱᱟ᱾ ᱟᱨ ᱚᱱᱠᱟᱜᱮ ᱟᱵᱚᱣᱟᱜ ᱡᱟᱦᱟᱸ ᱡᱚᱱᱡᱟᱛᱤ ᱟᱭᱳᱜᱽ ᱢᱮᱱᱟᱭ ᱛᱟᱵᱚᱱᱟ, ᱨᱟᱥᱴᱨᱤᱭᱚ ᱡᱚᱱᱡᱟᱛᱤ ᱟᱭᱳᱜᱽ, ᱱᱮᱥᱱᱟᱞ ᱴᱨᱟᱭᱵᱟᱞ ᱠᱚᱢᱤᱥᱚᱱ ᱢᱮᱱᱟᱭᱟ, ᱱᱩᱭ ᱟᱵᱚ ᱟᱹᱫᱤᱵᱟᱹᱥᱤ ᱠᱚᱣᱟᱜ ᱵᱮᱥ ᱠᱟᱹᱢᱤ ᱞᱟᱹᱜᱤᱫ, ᱣᱮᱞᱯᱷᱮᱭᱟᱨ ᱠᱟᱹᱢᱤ ᱞᱟᱹᱜᱤᱫ ᱫᱚ ᱡᱩᱫᱤ ᱱᱩᱭ ᱠᱚᱢᱤᱥᱚᱱ ᱠᱟᱱᱟᱭ, ᱮᱱᱠᱷᱟᱱ ᱱᱚᱣᱟ ᱟᱵᱚᱣᱟᱜ ᱨᱟᱡᱽᱱᱤᱛᱤᱠ ᱢᱟᱢᱞᱟ ᱪᱮᱛᱟᱱ ᱨᱮᱦᱚᱸ ᱩᱱᱤ ᱥᱴᱮᱴᱢᱮᱱᱴ ᱮᱢᱚᱜ ᱫᱚᱨᱠᱟᱨ ᱡᱮ ᱤᱧ ᱨᱮᱱ ᱡᱟᱦᱟᱸ ᱛᱤᱱᱟᱹᱜ ᱱᱩᱠᱩ ᱟᱹᱫᱤᱵᱟᱹᱥᱤ ᱢᱮᱱᱟᱜ ᱠᱚᱣᱟ, ᱯᱨᱚᱠᱨᱤᱛᱤ ᱯᱩᱡᱟᱹ, ᱱᱩᱠᱩᱣᱟᱜ ᱠᱳᱭ ᱫᱷᱟᱨᱢᱤᱠ ᱠᱚᱞᱚᱢ ᱠᱳᱰ ᱵᱟᱹᱱᱩᱜ ᱟᱱᱟ᱾ ᱮᱱᱠᱷᱟᱱ ᱱᱩᱠᱩ ᱵᱟᱫᱽᱫᱷᱚᱛᱟ ᱡᱩᱫᱤ ᱠᱚᱞᱚᱢ ᱠᱳᱰ ᱵᱟᱝ ᱛᱟᱦᱮᱱᱟ, ᱮᱴᱟᱜ ᱮᱴᱟᱜ ᱫᱷᱚᱨᱚᱢ ᱡᱩᱫᱤ ᱠᱚ ᱚᱞᱟ ᱠᱚ, ᱚᱠᱚᱭ ᱠᱷᱨᱤᱥᱪᱟᱱ ᱥᱮ ᱦᱤᱱᱫᱩᱭ ᱚᱞᱟ, ᱢᱟᱱᱮ ᱤᱱᱰᱟᱭᱨᱮᱠᱴᱞᱤ ᱱᱚᱣᱟ ᱫᱚ ᱫᱷᱟᱨᱢᱤᱠ ᱯᱚᱨᱤᱵᱚᱨᱛᱚᱱ ᱨᱮᱱᱟᱜ ᱤᱭᱟᱹ ᱠᱟᱱᱟ, ᱢᱟᱢᱞᱟ ᱠᱟᱱ ᱛᱟᱵᱚᱱᱟ᱾ ᱮᱱᱠᱷᱟᱱ ᱪᱮᱫᱟᱜ ᱟᱵᱚ ᱫᱚ ᱱᱚᱣᱟ ᱫᱷᱟᱨᱢᱤᱠ ᱯᱚᱨᱤᱵᱚᱨᱛᱚᱱ ᱨᱮᱱᱟᱜ ᱢᱟᱢᱞᱟ ᱨᱮᱠᱚ ᱛᱤᱸᱜᱩ ᱠᱟᱵᱚᱱᱟ ᱟᱵᱚ? ᱮᱱᱠᱷᱟᱱ ᱟᱵᱚ ᱞᱟᱹᱜᱤᱫ ᱱᱤᱦᱟᱹᱛ ᱟᱵᱚᱣᱟᱜ ᱢᱤᱫᱴᱤᱡ ᱥᱮᱯᱟᱨᱮᱴ ᱠᱚᱞᱚᱢ ᱠᱳᱰ ᱦᱩᱭᱩᱜ ᱫᱚᱨᱠᱟᱨ᱾ ᱮᱱᱠᱷᱟᱱ ᱡᱩᱫᱤ ᱵᱤᱡᱮᱯᱤ ᱜᱚᱵᱷᱢᱮᱱᱴ ᱦᱚᱸ ᱡᱩᱫᱤ ᱟᱡ ᱠᱚᱞᱚᱢ ᱠᱳᱰ ᱵᱟᱭ ᱮᱢᱟ ᱵᱚᱱᱟ, ᱮᱱᱠᱷᱟᱱ ᱤᱱᱰᱟᱭᱨᱮᱠᱴᱞᱤ ᱩᱱᱤ ᱫᱚᱭ ᱪᱟᱦᱟᱣᱮᱜᱼᱟ ᱡᱮ ᱡᱟᱦᱟᱸ ᱢᱤᱫᱴᱤᱡ ᱦᱤᱱᱫᱩ ᱨᱮᱠᱚ ᱚᱞ ᱢᱟ ᱢᱮᱱᱛᱮ ᱫᱚ, ᱠᱷᱨᱤᱥᱪᱟᱱ ᱨᱮ ᱵᱟᱠᱚ ᱚᱞᱟ ᱠᱚ, ᱢᱩᱥᱞᱤᱢ ᱨᱮ ᱵᱟᱠᱚ ᱚᱞ ᱟᱠᱟᱫ, ᱮᱱᱠᱷᱟᱱ ᱡᱟᱦᱟᱸ ᱵᱟᱝ ᱡᱟᱦᱟᱸ ᱠᱚ ᱚᱞ ᱠᱷᱟᱱ ᱢᱮᱠᱥᱤᱢᱟᱢ ᱯᱚᱥᱤᱵᱤᱞᱤᱴᱤ ᱫᱚ ᱦᱚᱲ ᱦᱤᱱᱫᱩ ᱨᱮᱠᱚ ᱚᱞ ᱟᱠᱟᱫ᱾ ᱟᱹᱰᱤ ᱜᱟᱱ ᱦᱚᱲ ᱥᱮᱫᱟᱭ ᱠᱷᱚᱱ ᱦᱤᱱᱫᱩ ᱜᱮᱠᱚ ᱚᱞ ᱟᱹᱜᱩᱭᱮᱫ ᱛᱟᱦᱮᱸᱫ ᱛᱟᱵᱚᱱ ᱚᱱᱠᱟᱛᱮ ᱵᱟᱝ ᱵᱟᱰᱟᱭ ᱠᱷᱟᱹᱛᱤᱨ ᱛᱮ, ᱢᱟᱱᱮ ᱤᱱᱰᱟᱭᱨᱮᱠᱴᱞᱤ ᱟᱵᱚ ᱫᱚ ᱨᱤᱞᱤᱡᱤᱭᱟᱥᱞᱤ ᱠᱚ ᱠᱚᱱᱵᱷᱟᱨᱴ ᱮᱫ ᱵᱚᱱᱟ᱾ ᱮᱱᱠᱷᱟᱱ ᱚᱱᱟ ᱠᱷᱟᱹᱛᱤᱨ ᱱᱚᱣᱟ ᱪᱤᱴᱷᱤ ᱠᱚᱫᱚ ᱟᱵᱚ ᱥᱟᱹᱨᱤᱜᱮ ᱡᱚᱱᱡᱟᱛᱤ ᱟᱭᱳᱜᱽ ᱦᱚᱸ ᱮᱢ ᱫᱚᱨᱠᱟᱨ, ᱦᱤᱭᱩᱢᱮᱱ ᱨᱟᱭᱤᱴᱥ ᱠᱚᱢᱤᱥᱚᱱ ᱦᱚᱸ ᱮᱢᱚᱜ ᱫᱚᱨᱠᱟᱨ, ᱟᱨ ᱡᱟᱦᱟᱸ ᱛᱤᱱᱟᱹᱜ ᱜᱮ ᱟᱵᱚ ᱫᱷᱟᱨᱢᱤᱠ ᱜᱩᱨᱩ ᱠᱚ ᱱᱩᱠᱩ ᱴᱷᱮᱱ ᱦᱚᱸ ᱢᱤᱫᱴᱤᱡ ᱜᱚᱲᱚ ᱥᱚᱯᱚᱦᱚᱫ ᱮᱢᱚᱜ ᱫᱚᱨᱠᱟᱨ ᱡᱮ ᱟᱵᱚ ᱡᱟᱦᱟᱸ ᱛᱤᱱᱟᱹᱜ ᱱᱮᱛᱟ ᱠᱚ ᱢᱮᱱᱟᱜ ᱠᱚᱣᱟ ᱛᱟᱵᱚᱱ᱾ ᱟᱨ ᱚᱱᱠᱟᱜᱮ ᱟᱵᱚᱣᱟᱜ ᱱᱚᱣᱟ ᱯᱟᱨᱞᱤᱭᱟᱢᱮᱱᱴᱟᱨᱤ ᱢᱮᱴᱟᱨ ᱠᱟᱱ ᱨᱮᱦᱚᱸ, ᱡᱩᱫᱤ ᱟᱵᱚ ᱥᱚᱨᱵᱳᱪᱪᱚ ᱯᱚᱫ ᱨᱮ ᱡᱟᱦᱟᱸᱭ ᱟᱵᱚ ᱟᱹᱫᱤᱵᱟᱹᱥᱤ ᱴᱨᱟᱭᱵᱟᱞ ᱨᱟᱥᱴᱨᱚᱯᱚᱛᱤ ᱛᱟᱵᱚ ᱢᱮᱱᱟᱭᱟ, ᱱᱩᱭ ᱡᱩᱫᱤ ᱢᱤᱫᱴᱤᱡ ᱥᱴᱮᱴᱢᱮᱱᱴ ᱦᱚᱸᱭ ᱮᱢᱟ, ᱵᱟᱝ ᱥᱟᱹᱨᱤᱜᱮ ᱟᱹᱫᱤᱵᱟᱹᱥᱤ ᱠᱚᱫᱚ ᱢᱤᱫᱴᱤᱡ ᱯᱨᱚᱠᱨᱤᱛᱤ ᱯᱩᱡᱟᱹᱠ ᱟᱹᱫᱤᱵᱟᱹᱥᱤ ᱠᱚ ᱞᱟᱹᱜᱤᱫ ᱫᱷᱚᱨᱚᱢ ᱠᱳᱰ ᱱᱤᱦᱟᱹᱛ ᱞᱟᱹᱠᱛᱤ ᱠᱟᱱᱟ᱾ ᱱᱚᱣᱟ ᱪᱮᱛᱟᱱ ᱨᱮ ᱥᱚᱝᱥᱚᱫ ᱠᱚ ᱮᱠ ᱱᱤᱨᱱᱚᱭ ᱞᱮᱱᱟ ᱪᱟᱦᱤᱭᱮ᱾ ᱟᱫᱚ ᱱᱚᱣᱟ ᱢᱤᱫᱴᱤᱡ ᱦᱚᱸ ᱡᱩᱫᱤ ᱥᱴᱮᱴᱢᱮᱱᱴ ᱮ ᱮᱢᱟ, ᱚᱱᱟ ᱫᱚ ᱟᱹᱰᱤ ᱢᱟᱨᱟᱝ ᱵᱷᱮᱞᱩᱭᱮᱵᱚᱞ ᱥᱴᱮᱴᱢᱮᱱᱴ ᱦᱩᱭᱩᱜᱼᱟ᱾ ᱟᱫᱚ ᱚᱱᱟ ᱠᱷᱟᱹᱛᱤᱨ ᱡᱟᱦᱟᱸ ᱥᱟᱦᱮᱵᱽ ᱛᱟᱹᱠᱤᱱ ᱢᱤᱫᱴᱤᱡ ᱨᱚᱱᱱᱤᱛᱤ ᱪᱮ ᱠᱩᱴᱱᱤᱛᱤ ᱠᱮ ᱛᱟᱦᱟᱛ ᱡᱟᱦᱟᱸ ᱥᱴᱮᱯ ᱠᱤᱱ ᱦᱟᱛᱟᱣ ᱟᱠᱟᱫ, ᱟᱹᱰᱤ ᱥᱟᱹᱨᱤᱜᱮ ᱛᱟᱵᱚ ᱱᱚᱣᱟ ᱪᱤᱴᱷᱤ ᱚᱞ ᱞᱮᱠᱷᱟᱱ ᱨᱟᱥᱴᱨᱚᱯᱚᱛᱤ ᱦᱚᱸ ᱚᱱᱟ ᱪᱮᱛᱟᱱ ᱨᱮ ᱵᱤᱪᱟᱹᱨ ᱞᱟᱹᱠᱛᱤ ᱠᱟᱱᱟ, ᱚᱱᱠᱟ ᱵᱚ ᱚᱱᱩᱵᱷᱚᱵᱟ᱾ ᱟᱨ ᱢᱩᱪᱟᱹᱫ ᱨᱮᱫᱚ ᱥᱟᱱᱟᱢ ᱥᱮᱸᱜᱮᱞ ᱠᱟᱹᱢᱤᱭᱟᱹ ᱠᱚᱴᱷᱮᱱ ᱞᱤᱧ ᱞᱟᱹᱭᱟ, ᱯᱩᱨᱟᱹ ᱡᱟᱦᱟᱸ ᱛᱤᱱᱟᱹᱜ ᱨᱮ ᱟᱵᱚ ᱫᱩᱱᱤᱭᱟᱹ ᱨᱮ ᱛᱟᱵᱚ ᱱᱤᱛᱚᱝ ᱡᱟᱦᱟᱸ ᱛᱤᱱᱟᱹᱜ ᱟᱹᱫᱤᱵᱟᱹᱥᱤ ᱠᱚ ᱞᱟᱹᱜᱤᱫ ᱥᱚᱝᱜᱚᱴᱷᱚᱱ ᱢᱮᱱᱟᱜᱼᱟ, ᱚᱠᱟ ᱥᱚᱝᱜᱚᱴᱷᱚᱱ ᱦᱚᱸ ᱚᱱᱠᱟ ᱠᱮᱴᱮᱡ ᱫᱚ ᱵᱟᱹᱱᱩᱜ ᱟᱱᱟ᱾ ᱱᱤᱛᱚᱝ ᱢᱤᱫᱴᱟᱝ ᱜᱮ ᱯᱩᱨᱟᱹ ᱱᱮᱥᱱᱟᱞ ᱣᱟᱭᱤᱰ ᱪᱮ ᱤᱱᱴᱟᱨᱱᱮᱥᱱᱟᱞ ᱣᱟᱭᱤᱰ ᱨᱮ ᱠᱟᱹᱢᱤ ᱠᱟᱱ ᱛᱟᱵᱚᱱᱟ ᱥᱚᱝᱜᱚᱴᱷᱚᱱ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱ᱾ ᱢᱤᱫᱴᱤᱡ ᱱᱮᱛᱟ, ᱢᱤᱫᱴᱤᱡ ᱥᱚᱝᱜᱚᱴᱷᱚᱱ ᱨᱮ, ᱟᱨ ᱡᱟᱦᱟᱸ ᱨᱮ ᱛᱟᱵᱚ ᱱᱮᱛᱟ ᱱᱤᱛᱤ ᱨᱚᱱᱱᱤᱛᱤ ᱨᱮᱱᱟᱜ ᱢᱤᱫᱴᱤᱡ ᱴᱷᱚᱥ ᱤᱭᱟᱹ ᱢᱮᱱᱟᱜᱼᱟ, ᱠᱚᱱᱥᱮᱯᱴ ᱛᱟᱵᱚ ᱢᱮᱱᱟᱜᱼᱟ᱾ ᱟᱫᱚ ᱟᱵᱚ ᱟᱹᱰᱤ ᱜᱚᱨᱚᱵᱽ ᱯᱷᱤᱞ ᱫᱚᱨᱠᱟᱨ, ᱡᱟᱦᱟᱸ ᱛᱤᱱᱟᱹᱜ ᱜᱮ ᱟᱵᱚ ᱱᱤᱡᱮᱨᱟᱜ ᱯᱚᱨᱤᱵᱟᱨ ᱥᱟᱶᱛᱮ ᱥᱚᱢᱟᱡᱽ ᱞᱟᱹᱜᱤᱫ ᱵᱚ ᱪᱤᱱᱛᱟᱹ ᱫᱷᱟᱨᱟᱭᱮᱫᱼᱟ, ᱩᱱᱠᱩ ᱠᱚ ᱥᱟᱱᱟᱢ ᱠᱚ ᱯᱨᱟᱩᱰ ᱯᱷᱤᱞ ᱫᱚᱨᱠᱟᱨ ᱡᱮ ᱟᱵᱚ ᱢᱤᱫᱴᱤᱡ ᱚᱱᱠᱟᱱ ᱚᱨᱜᱟᱱᱟᱭᱡᱮᱥᱚᱱ ᱨᱮᱱ ᱢᱮᱢᱵᱟᱨᱥ ᱠᱟᱱᱟ ᱵᱚ, ᱡᱟᱦᱟᱸᱭ ᱥᱚᱢᱟᱡᱽ ᱞᱟᱹᱜᱤᱫ ᱵᱚ ᱠᱟᱹᱢᱤᱭᱮᱫᱼᱟ ᱵᱚ ᱟᱨ ᱠᱮᱴᱮᱡ ᱥᱟᱺᱦᱤᱡ ᱵᱚ ᱠᱟᱹᱢᱤ ᱠᱟᱱᱟ ᱥᱟᱦᱮᱵᱟᱜ ᱟᱹᱭᱩᱨ ᱛᱮ᱾ ᱟᱨ ᱢᱟ ᱱᱚᱝᱠᱟ ᱜᱮ ᱥᱟᱱᱟᱢ ᱠᱚᱵᱚ ᱜᱚᱲᱚ ᱠᱟᱜ ᱢᱟ᱾ ᱡᱟᱦᱟᱸ ᱛᱤᱱᱟᱹᱜ ᱜᱮ ᱟᱵᱚ ᱟᱱᱫᱳᱞᱚᱱ ᱦᱩᱭᱩᱜ, ᱪᱮ ᱡᱟᱦᱟᱱᱟᱜ ᱥᱟᱦᱮᱵᱟᱜ ᱨᱚᱱᱱᱤᱛᱤ ᱛᱮ ᱡᱟᱦᱟᱱᱟᱜ ᱜᱮ ᱰᱟᱭᱨᱮᱠᱥᱚᱱ ᱦᱩᱭᱩᱜ, ᱪᱮ ᱯᱷᱟᱭᱱᱟᱱᱥᱤᱭᱟᱞ ᱢᱤᱫᱴᱤᱡ ᱯᱷᱟᱱᱰ ᱢᱮᱱᱮᱡᱢᱮᱱᱴ ᱨᱮᱱᱟᱜ ᱛᱟᱵᱚ ᱦᱩᱭᱩᱜ, ᱯᱷᱟᱱᱰ ᱮᱠᱩᱢᱩᱞᱮᱥᱚᱱ ᱨᱮᱱᱟᱜ ᱛᱟᱵᱚ ᱦᱩᱭᱩᱜ, ᱥᱟᱱᱟᱢ ᱠᱚᱜᱮ ᱱᱚᱝᱠᱟ ᱮᱵᱷᱨᱤ ᱢᱟᱱᱛᱷ ᱯᱩᱭᱥᱟᱹ ᱵᱚ ᱵᱷᱮᱡᱟᱭ ᱢᱟ, ᱵᱞᱚᱠ ᱣᱟᱭᱤᱡ ᱥᱮ ᱤᱱᱰᱤᱵᱷᱤᱡᱩᱣᱟᱞ ᱣᱟᱭᱤᱡ, ᱟᱨ ᱚᱱᱠᱟ ᱠᱟᱛᱮ ᱟᱵᱚ ᱥᱟᱱᱟᱢ ᱠᱚᱵᱚ ᱜᱚᱲᱚᱜ ᱢᱟ᱾ ᱥᱟᱱᱟᱢ ᱥᱮᱸᱜᱮᱞ ᱠᱟᱹᱢᱤᱭᱟᱹ ᱠᱚ ᱡᱟᱦᱟᱸᱭ ᱠᱚ ᱡᱚᱲᱟᱣ ᱟᱠᱟᱱ ᱥᱟᱦᱮᱵ ᱟᱨ ᱢᱮᱰᱟᱢ ᱥᱟᱶᱛᱮ ᱥᱟᱱᱟᱢ ᱠᱚ ᱫᱚᱦᱲᱟ ᱛᱮ ᱟᱹᱰᱤ ᱟᱹᱰᱤ ᱜᱩᱱᱢᱟᱱ ᱡᱚᱦᱟᱨ᱾ ᱢᱟ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫ ᱠᱮᱜᱼᱟ᱾ ᱟᱹᱰᱤ ᱢᱩᱪᱟᱹᱫ ᱡᱚᱦᱟᱨ᱾ ᱡᱚᱦᱟᱨ, ᱡᱚᱦᱟᱨ᱾ ᱟᱹᱰᱤ ᱥᱟᱨᱦᱟᱣ ᱢᱚᱝᱜᱚᱞ ᱴᱩᱰᱩ ᱜᱚᱢᱠᱮᱭᱟᱜ ᱠᱟᱛᱷᱟ ᱵᱚᱱ ᱟᱸᱡᱚᱢ ᱠᱟᱫᱟ᱾ ᱢᱟ ᱱᱤᱛᱚᱜ ᱫᱚ ᱥᱟᱦᱮᱵ ᱟᱜ ᱠᱟᱛᱷᱟ ᱵᱚᱱ ᱟᱸᱡᱚᱢᱟ᱾ ᱢᱚᱝᱜᱚᱞ ᱴᱩᱰᱩᱣᱟᱜ ᱡᱟᱦᱟᱸ ᱨᱤᱯᱳᱨᱴᱤᱝ, ᱥᱟᱨᱦᱟᱣ ᱜᱮ, ᱚᱱᱟ ᱪᱮᱛᱟᱱ ᱨᱮ ᱤᱧᱟᱹᱜ ᱱᱚᱝᱠᱟ ᱚᱵᱡᱟᱨᱵᱷᱮᱥᱚᱱ ᱡᱮ ᱟᱵᱚᱣᱟᱜ ᱥᱟᱱᱛᱟᱞᱤ ᱯᱟᱹᱨᱥᱤ ᱮᱭᱤᱴ ᱥᱤᱰᱩᱞ ᱠᱟᱛᱮ ᱠᱮᱫᱟ᱾ ᱦᱮᱸ, ᱢᱟ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱥᱩᱥᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱮᱭᱟᱭ ᱯᱚᱱᱚᱛ ᱠᱷᱚᱱ ᱥᱮᱞᱮᱫ ᱟᱠᱟᱱ ᱥᱟᱱᱟᱢ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣ ᱱᱟᱨᱟᱭᱚᱱ ᱢᱩᱨᱢᱩ, ᱯᱮᱴᱨᱚᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱱᱚᱜᱼᱚᱭ 30 ᱰᱤᱥᱮᱢᱵᱚᱨ 2023 ᱨᱮ ᱡᱟᱦᱟᱸ ᱱᱚᱜᱼᱚᱭ ᱵᱷᱟᱨᱚᱛ ᱵᱚᱱᱫᱷ ᱵᱚᱱ ᱰᱟᱠᱨᱟ ᱞᱮᱜᱼᱟ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ, ᱟᱨ ᱱᱚᱣᱟ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱛᱮ ᱟᱨᱦᱚᱸ ᱮᱴᱟᱜ ᱠᱚ ᱥᱚᱝᱜᱚᱴᱷᱚᱱ ᱠᱚᱦᱚᱸ ᱵᱚᱱ ᱱᱮᱣᱛᱟ ᱞᱮᱫ ᱠᱚᱣᱟ᱾ ᱟᱫᱚ ᱚᱱᱟᱨᱮ ᱠᱩᱪ ᱠᱚᱫᱚ ᱠᱚ ᱜᱚᱲᱚᱭᱮᱱᱟ᱾ ᱟᱫᱚ ᱡᱟᱦᱟᱸ ᱠᱚ ᱜᱚᱲᱚ ᱵᱟᱲᱟᱭᱮᱱᱟ, ᱩᱱᱠᱩ ᱠᱚ ᱯᱷᱳᱱ ᱠᱟᱛᱮ ᱥᱟᱨᱦᱟᱣ ᱦᱚᱸ, ᱥᱟᱶ ᱥᱟᱶᱛᱮ ᱟᱵᱚ ᱡᱟᱦᱟᱸ ᱱᱤᱛᱚᱜ ᱱᱟᱭᱟ ᱠᱟᱨᱡᱚᱠᱨᱚᱢ ᱵᱚ ᱥᱟᱢᱟᱝ ᱠᱮᱜᱼᱟ ᱦᱟᱨ ᱦᱟᱞ ᱨᱮ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ, ᱟᱫᱚ ᱚᱱᱟ ᱠᱚ ᱵᱟᱵᱚᱛ ᱦᱚᱸ ᱞᱟᱹᱭ ᱞᱟᱹᱯᱟᱹᱭ ᱦᱩᱭᱮᱱᱟ᱾ ᱱᱚᱛᱮ ᱫᱚ ᱡᱟᱦᱟᱸ ᱵᱳᱠᱟᱨᱳ ᱦᱳ ᱢᱩᱱᱰᱟ ᱥᱚᱢᱟᱡᱽ ᱠᱚ ᱛᱟᱦᱮᱸ ᱠᱟᱱᱟ, ᱩᱱᱠᱩ ᱨᱮᱱ ᱟᱹᱭᱩᱨᱤᱭᱟᱹ ᱡᱚᱜᱚ ᱯᱩᱨᱛᱤ, ᱨᱮᱝᱜᱚ ᱵᱤᱨᱩᱣᱟ, ᱩᱱᱠᱩ ᱠᱚ ᱛᱩᱞᱩᱡ ᱜᱟᱯᱟᱞᱢᱟᱨᱟᱣ ᱦᱩᱭᱮᱱᱟ᱾ ᱟᱫᱚ ᱩᱱᱠᱩ ᱦᱚᱸ ᱱᱚᱣᱟ ᱱᱟᱣᱟ ᱠᱟᱨᱡᱚᱠᱨᱚᱢ ᱡᱟᱦᱟᱸ ᱵᱚ ᱥᱟᱯᱲᱟᱣ ᱟᱠᱟᱫᱼᱟ, ᱱᱚᱣᱟ ᱠᱚᱦᱚᱸ ᱟᱹᱰᱤ ᱠᱚ ᱠᱩᱥᱤᱭᱟᱫᱟ᱾ ᱢᱮᱱ ᱮᱫᱟ ᱠᱚ, ᱚᱱᱟ ᱢᱟᱱᱮ ᱫᱚ ᱟᱵᱚ ᱫᱚ ᱦᱟᱨ ᱦᱟᱞ ᱨᱮᱱᱟᱜ ᱱᱚᱜᱼᱚᱭ ᱞᱳᱠᱥᱚᱵᱷᱟ ᱪᱩᱱᱟᱹᱣ ᱠᱷᱚᱱ ᱞᱟᱦᱟ ᱨᱮᱵᱚᱱ ᱦᱟᱛᱟᱣ ᱫᱟᱲᱮᱭᱟᱜ ᱠᱟᱱᱟ ᱡᱩᱲᱩ᱾ ᱟᱫᱚ ᱱᱚᱝᱠᱟ ᱢᱟᱱᱮ ᱫᱤᱥᱚᱢ ᱜᱚᱢᱠᱮ ᱱᱤᱛᱚᱜ ᱮ ᱠᱟᱨᱡᱚᱠᱨᱚᱢ ᱮ ᱥᱟᱯᱲᱟᱣ ᱠᱮᱫ ᱛᱟᱵᱚᱱᱟ᱾ ᱟᱫᱚ ᱠᱩᱥᱤᱭᱟᱫᱟ ᱠᱚ ᱟᱨ ᱟᱨᱦᱚᱸ ᱡᱳᱨᱥᱳᱨ ᱛᱮ ᱜᱚᱲᱚᱜ ᱞᱟᱹᱜᱤᱫ ᱠᱚ ᱨᱮᱵᱮᱱ ᱮᱱᱟ᱾ ᱚᱱᱠᱟᱜᱮ ᱱᱚᱛᱮ ᱵᱳᱠᱟᱨᱳ ᱡᱤᱞᱟᱹ ᱜᱚᱢᱤᱭᱟ ᱯᱨᱚᱠᱷᱚᱸᱰ ᱠᱷᱚᱱ ᱥᱮᱨᱣᱟ ᱥᱟᱶᱛᱟ ᱥᱟᱨᱱᱟ ᱥᱚᱢᱤᱛᱤ ᱜᱚᱲᱚ ᱞᱮᱱᱟ ᱠᱚ᱾ ᱟᱫᱚ ᱩᱱᱠᱩ ᱨᱮᱱ ᱟᱹᱭᱩᱨᱤᱭᱟᱹ ᱚᱢᱨᱤᱛ ᱢᱟᱨᱟᱱᱰᱤ, ᱟᱫᱚ ᱩᱱᱤ ᱥᱟᱞᱟᱜ ᱦᱚᱸ ᱜᱟᱯᱟᱞᱢᱟᱨᱟᱣ ᱦᱩᱭᱮᱱᱟ᱾ ᱟᱨ ᱱᱚᱜᱼᱚᱭ ᱱᱟᱣᱟ ᱠᱟᱨᱡᱚᱠᱨᱚᱢ ᱡᱟᱦᱟᱸ ᱵᱚ ᱥᱟᱯᱲᱟᱣ ᱠᱮᱜᱼᱟ, ᱱᱚᱣᱟ ᱠᱚ ᱵᱟᱨᱮ ᱛᱮᱦᱚᱸ ᱞᱟᱹᱭ ᱞᱟᱹᱯᱟᱹᱭ ᱦᱩᱭᱮᱱᱟ᱾ ᱟᱫᱚ ᱩᱱᱠᱩ ᱠᱚᱦᱚᱸ ᱱᱚᱣᱟ ᱠᱚ ᱠᱩᱥᱤᱭᱟᱫᱟ ᱟᱨ ᱞᱟᱦᱟ ᱥᱮᱫ ᱠᱟᱹᱢᱤ ᱞᱟᱹᱜᱤᱫ ᱜᱚᱲᱚ ᱠᱚ ᱨᱮᱵᱮᱱ ᱟᱠᱟᱱᱟ᱾ ᱚᱱᱠᱟᱜᱮ ᱟᱨᱦᱚᱸ ᱟᱹᱫᱤᱵᱟᱹᱥᱤ ᱨᱮᱜᱮ ᱱᱩᱠᱩ ᱵᱮᱫᱮᱭᱟ, ᱱᱚᱣᱟ ᱠᱚᱨᱮ ᱫᱚ ᱦᱮᱱᱟᱜ ᱠᱚᱣᱟ, ᱵᱳᱠᱟᱨᱳ ᱡᱤᱞᱟᱹ, ᱨᱟᱢᱜᱚᱲ ᱡᱤᱞᱟᱹ ᱟᱨ ᱠᱤᱪᱷᱩ ᱜᱟᱱ ᱨᱟᱸᱪᱤ ᱡᱤᱞᱟᱹ ᱠᱚᱨᱮ ᱟᱨ ᱦᱟᱡᱟᱨᱤᱵᱟᱜᱽ ᱡᱤᱞᱟᱹ ᱠᱚᱨᱮ᱾ ᱟᱫᱚ ᱱᱩᱠᱩ ᱦᱚᱸ 30 ᱰᱤᱥᱮᱢᱵᱚᱨ ᱫᱚ ᱡᱤᱛᱨᱟᱢ ᱵᱮᱫᱮᱭᱟ ᱦᱟᱜ ᱡᱚᱭᱚᱱᱛᱤ ᱠᱚ ᱢᱟᱱᱟᱣ ᱠᱟᱱ ᱛᱟᱦᱮᱱᱟ᱾ ᱟᱫᱚ ᱤᱧ ᱦᱚᱸᱠᱚ ᱱᱮᱣᱛᱟ ᱞᱤᱫᱤᱧᱟ᱾ ᱟᱫᱚ ᱱᱚᱰᱮ ᱵᱷᱟᱨᱚᱛ ᱵᱚᱱᱫᱚ ᱠᱟᱨᱚᱱ ᱛᱮ ᱫᱮᱨᱤ ᱜᱤᱧ ᱪᱟᱞᱟᱣ ᱫᱩᱧ ᱪᱟᱞᱟᱣ ᱮᱱᱟ᱾ ᱟᱨ ᱚᱸᱰᱮ ᱢᱟᱱᱮ ᱡᱟᱦᱟᱸ ᱟᱵᱚ ᱱᱤᱛᱚᱜ ᱟᱹᱫᱤᱵᱟᱹᱥᱤ ᱮᱡᱮᱱᱰᱟ ᱞᱟᱹᱭᱛᱮ ᱟᱹᱫᱤᱵᱟᱹᱥᱤ ᱥᱮᱸᱜᱮᱞ ᱚᱵᱷᱤᱭᱟᱱᱮ ᱠᱟᱹᱢᱤ ᱠᱟᱱᱟ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱵ ᱨᱮ, ᱟᱫᱚ ᱠᱚ ᱱᱚᱣᱟ ᱠᱚ ᱠᱟᱛᱷᱟ ᱦᱚᱸ ᱤᱧᱤᱧ ᱫᱚᱦᱚ ᱠᱮᱜᱼᱟ᱾ ᱟᱫᱚᱧ ᱫᱚᱦᱚ ᱠᱮᱫ ᱠᱷᱟᱡ ᱩᱱᱠᱩ ᱠᱩᱥᱤᱭᱮᱱᱟ ᱠᱚ ᱟᱹᱰᱤ, ᱢᱮᱱ ᱠᱮᱫᱟ ᱠᱚ, ᱟᱹᱫᱤᱵᱟᱹᱥᱤ ᱥᱚᱢᱟᱡᱽ ᱥᱮᱫ ᱠᱷᱚᱱ ᱱᱚᱝᱠᱟ ᱢᱟ ᱛᱮᱦᱮᱧ ᱦᱟᱹᱵᱤᱡ ᱵᱟᱞᱮ ᱟᱸᱡᱚᱢ ᱟᱠᱟᱫᱼᱟ᱾ ᱟᱹᱫᱤᱵᱟᱹᱥᱤ ᱥᱚᱢᱟᱡᱽ ᱪᱮᱫ ᱞᱮᱠᱟ ᱛᱮᱵᱚ ᱵᱟᱧᱪᱟᱣᱟ, ᱱᱚᱣᱟ ᱫᱚ ᱥᱮᱸᱜᱮᱞ ᱣᱟᱞᱟ ᱨᱮᱭᱟᱜ ᱡᱟᱦᱟᱸ ᱵᱤᱪᱟᱹᱨ ᱨᱟᱲᱟᱭᱮᱱᱟ, ᱱᱚᱣᱟ ᱜᱮ ᱥᱟᱹᱦᱤᱭᱟ᱾ ᱟᱨ ᱚᱸᱰᱮ ᱜᱚᱢᱤᱭᱟ ᱵᱤᱫᱷᱟᱱ ᱥᱚᱵᱷᱟ ᱪᱷᱮᱛᱨᱚ ᱨᱮᱱ ᱯᱩᱨᱵ ᱵᱤᱫᱷᱟᱭᱚᱠ ᱡᱳᱜᱮᱱᱫᱨᱚ ᱢᱟᱦᱟᱛᱚ, ᱡᱟᱦᱟᱸ ᱫᱚ ᱱᱤᱛᱚᱜ ᱫᱟᱨᱡᱟ ᱯᱨᱟᱯᱛᱚ ᱢᱚᱱᱛᱨᱤ ᱠᱟᱱᱟᱭ, ᱩᱱᱤ ᱦᱚᱸᱭ ᱪᱟᱞᱟᱣ ᱞᱮᱱᱟ᱾ ᱟᱫᱚ ᱩᱱᱤᱭᱟᱜ ᱠᱟᱛᱷᱟ ᱠᱚᱫᱚ ᱚᱸᱰᱮ ᱯᱷᱤᱠᱟᱹᱭᱮᱱᱟ ᱥᱟᱱᱟᱢ, ᱱᱤᱝᱠᱟᱱ ᱦᱚᱲᱟᱜ ᱠᱟᱛᱷᱟ ᱥᱟᱢᱟᱝ ᱨᱮ᱾ ᱟᱫᱚ ᱩᱱᱠᱩ ᱫᱚ ᱛᱟᱭᱚᱢ ᱠᱚ ᱜᱚᱴᱟ ᱠᱮᱫᱟ, ᱢᱮᱱ ᱫᱟᱠᱚ, ᱟᱞᱮ ᱫᱚ ᱢᱟᱱᱮ ᱥᱮᱸᱜᱮᱞ ᱚᱵᱷᱤᱭᱟᱱ ᱨᱮ ᱪᱮᱫ ᱞᱮᱠᱟ ᱛᱮᱞᱮ ᱠᱟᱹᱢᱤ ᱫᱟᱲᱮᱭᱟᱜᱼᱟ ᱥᱮ ᱪᱮᱫ ᱞᱮᱠᱟ ᱞᱮ ᱜᱚᱲᱚ ᱫᱟᱲᱮᱭᱟᱜᱼᱟ᱾ ᱟᱫᱚ ᱠᱩᱞᱤ ᱠᱮᱫ ᱠᱚᱣᱟᱧ, ᱟᱯᱮ ᱨᱮᱱ ᱱᱮᱛᱟ ᱫᱚ ᱟᱫᱚ ᱚᱠᱚᱭ? ᱟᱫᱚ ᱢᱤᱫᱴᱮᱡ ᱥᱚᱝᱠᱚᱨ ᱵᱮᱫᱤᱭᱟ ᱦᱟᱜ ᱠᱚ ᱧᱩᱛᱩᱢ ᱠᱚ ᱞᱟᱹᱭ ᱟᱹᱫᱤᱧᱟ, ᱡᱟᱦᱟᱸ ᱫᱚ ᱦᱟᱡᱟᱨᱤᱵᱟᱜᱽ ᱨᱮ ᱛᱟᱦᱮᱱᱟᱭ᱾ ᱟᱨ ᱩᱱᱤᱭᱟᱜ ᱱᱚᱢᱵᱚᱨ ᱠᱚᱠᱚ ᱮᱢᱟ ᱫᱤᱧᱟ, ᱞᱟᱹᱭ ᱫᱤᱧᱟ ᱠᱚ, ᱱᱩᱭ ᱛᱩᱞᱩᱡ ᱛᱷᱚᱲᱟ ᱜᱟᱞᱢᱟᱨᱟᱣ ᱧᱚᱜᱚᱜ ᱢᱮ, ᱟᱨ ᱪᱮᱫ ᱞᱮᱠᱟ ᱟᱵᱚ ᱵᱚᱱ ᱥᱟᱢᱟᱱᱭᱟ ᱵᱚᱱ ᱥᱛᱷᱟᱯᱤᱛᱟ ᱵᱤᱪ ᱨᱮ, ᱟᱨ ᱟᱞᱮ ᱠᱚᱦᱚᱸ ᱞᱮ ᱜᱚᱲᱚ ᱫᱟᱲᱮᱭᱟᱜᱼᱟ᱾ ᱟᱫᱚ ᱩᱱᱤ ᱥᱟᱞᱟᱜ ᱯᱷᱳᱱ ᱛᱤᱧ ᱜᱟᱯᱟᱞ ᱢᱟᱨᱟᱣ ᱵᱟᱲᱟᱭᱮᱱᱟ᱾ ᱟᱫᱚ ᱜᱟᱯᱟᱞ ᱢᱟᱨᱟᱣ ᱮᱱ ᱠᱷᱟᱡ ᱫᱚ ᱥᱚᱢᱚᱨᱛᱷᱚᱱ ᱫᱚᱭ ᱢᱮᱱᱮᱫ ᱜᱮᱭᱟ᱾ ᱟᱫᱚᱭ ᱢᱮᱱᱫᱟ, ᱜᱚᱢᱠᱮ, ᱧᱟᱯᱟᱢ ᱧᱚᱜ ᱞᱮᱱ ᱜᱮᱵᱚ, ᱠᱩᱪ ᱵᱚ ᱜᱟᱞᱢᱟᱨᱟᱣ ᱧᱚᱜ ᱞᱮᱱ ᱜᱮ᱾ ᱠᱟᱦᱮ ᱠᱤ ᱱᱤᱛ ᱦᱟᱹᱵᱤᱡ ᱡᱚᱛᱚ ᱯᱟᱨᱴᱤ, ᱥᱟᱱᱟᱢ ᱥᱚᱝᱜᱚᱴᱷᱚᱱ, ᱡᱚᱛᱚ ᱱᱮᱛᱟ ᱜᱮᱠᱚ ᱮᱲᱮ ᱟᱠᱟᱫ ᱵᱚᱱᱟ᱾ ᱟᱫᱚ ᱪᱟᱢᱨᱟ ᱞᱤᱸᱰᱟ ᱵᱟᱱᱫᱷᱩ ᱛᱤᱨᱠᱤ ᱠᱤᱱᱟᱜ ᱠᱟᱛᱷᱟ ᱠᱚᱭ ᱞᱟᱹᱭ ᱠᱮᱫᱟ᱾ ᱢᱮᱱᱫᱟ, ᱩᱱᱠᱩ ᱥᱟᱞᱟᱜ ᱦᱚᱸᱞᱮ ᱟᱱᱫᱳᱞᱚᱱ ᱵᱟᱲᱟ ᱞᱮᱜᱼᱟ, ᱞᱮᱠᱤᱱ ᱩᱱᱠᱩ ᱫᱚ MLA ᱠᱚ ᱵᱮᱱᱟᱣᱮᱱ ᱜᱮ, ᱤᱥᱠᱮ ᱵᱟᱫ ᱫᱚ ᱥᱟᱱᱟᱢ ᱢᱩᱫᱽᱫᱟᱹ ᱠᱚ ᱦᱤᱲᱤᱧ ᱵᱟᱲᱟ ᱠᱟᱜ ᱜᱮ᱾ ᱟᱫᱚ ᱚᱱᱠᱟ ᱜᱮ ᱡᱚᱛᱚ ᱠᱚ ᱮᱲᱮᱭᱮᱫ ᱵᱚᱱᱟ, ᱪᱮᱫ ᱞᱮᱠᱟ ᱨᱮᱵᱚᱱ ᱠᱟᱹᱢᱤᱭᱟ? ᱟᱫᱚ ᱱᱚᱛᱮ ᱠᱷᱚᱡ ᱤᱧ ᱞᱟᱹᱭᱟᱫ ᱯᱮᱭᱟ ᱡᱚᱛᱚ ᱞᱮᱠᱟᱱ ᱠᱟᱛᱷᱟ ᱟᱵᱚᱣᱟᱜ, ᱱᱚᱝᱠᱟ ᱱᱚᱝᱠᱟ ᱠᱟᱛᱷᱟ ᱠᱟᱱᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱟᱹᱫᱤᱵᱟᱹᱥᱤ ᱮᱡᱮᱱᱰᱟ ᱞᱟᱹᱭᱛᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱠᱟᱹᱢᱤ ᱠᱟᱱᱟ᱾ ᱟᱨ ᱱᱚᱣᱟ ᱠᱚ ᱡᱤᱛᱠᱟᱹᱨ ᱞᱟᱹᱜᱤᱫ ᱱᱩᱭ ᱫᱚᱭ ᱠᱟᱹᱢᱤ ᱠᱟᱱᱟ᱾ ᱟᱫᱚᱭ ᱢᱮᱱ ᱮᱫᱟ, ᱟᱪᱪᱷᱟ, ᱱᱚᱣᱟ ᱥᱟᱨᱱᱟ ᱫᱷᱚᱨᱚᱢ ᱠᱳᱰ ᱦᱟᱛᱟᱣ ᱨᱮ ᱡᱟᱦᱟᱸ ᱱᱟᱨᱟ, ᱠᱤ ᱡᱟᱦᱟᱸᱭ ᱜᱮ ᱥᱟᱨᱱᱟ ᱫᱷᱚᱨᱚᱢ ᱠᱳᱰ ᱮ ᱮᱢᱟ ᱞᱮᱭᱟ, ᱩᱱᱤ ᱜᱮ ᱞᱮ ᱜᱚᱲᱚᱣᱟᱭᱟ, ᱵᱷᱳᱴ ᱞᱮ ᱮᱢᱟᱭᱟ ᱟᱹᱫᱤᱵᱟᱹᱥᱤ᱾ ᱟᱫᱚ ᱱᱚᱣᱟ ᱱᱟᱨᱟ ᱫᱚ ᱢᱮᱱ ᱮᱫᱟᱭ, ᱟᱫᱚ ᱠᱳᱰ ᱠᱚ ᱮᱢᱟ ᱵᱚᱱᱟ ᱛᱚ ᱵᱚᱱ ᱜᱚᱲᱚ ᱟᱠᱚᱣᱟ ᱥᱮ ᱞᱟᱦᱟ ᱠᱷᱚᱡ ᱜᱮᱵᱚᱱ ᱜᱚᱲᱚ ᱟᱠᱚᱣᱟ? ᱟᱫᱚᱧ ᱢᱮᱛᱟᱭ ᱠᱟᱱᱟ, ᱵᱟᱝ, ᱵᱟᱝ, ᱱᱚᱣᱟ ᱫᱚ ᱠᱳᱰ ᱠᱚ ᱮᱢᱟ ᱵᱚᱱᱟ ᱛᱚ ᱵᱚᱱ ᱜᱚᱲᱚ ᱟᱠᱚᱣᱟ᱾ ᱮᱭᱟ ᱛᱚ ᱜᱚᱲᱚ ᱨᱮᱱᱟᱜ ᱠᱟᱛᱷᱟ ᱠᱚ ᱨᱟᱠᱟᱵᱟ, ᱱᱤᱛᱚᱜ ᱯᱟᱨᱞᱟᱢᱮᱱᱴ ᱨᱮᱠᱚ ᱨᱚᱲᱟ, ᱛᱚᱵᱮ ᱥᱮ ᱵᱟᱠᱷᱟᱡ ᱪᱤᱠᱟᱹᱛᱮ? ᱢᱮᱱᱫᱟᱭ, ᱦᱳᱭ ᱛᱚ᱾ ᱛᱚ ᱴᱷᱤᱠ ᱜᱮᱭᱟ, ᱫᱩᱲᱩᱵ ᱟᱵᱚᱱ, ᱜᱟᱞᱢᱟᱨᱟᱣ ᱟᱵᱚᱱ᱾ ᱟᱨ ᱟᱞᱮ ᱦᱚᱸ ᱯᱨᱚᱭᱟᱥ ᱟᱞᱮ ᱡᱮ ᱱᱚᱣᱟ ᱟᱱᱫᱳᱞᱚᱱ ᱟᱨ ᱱᱚᱣᱟ ᱟᱹᱫᱤᱵᱟᱹᱥᱤ ᱮᱡᱮᱱᱰᱟ ᱠᱚᱨᱮ ᱞᱮ ᱜᱚᱲᱚ ᱫᱟᱲᱮᱭᱟᱜᱼᱟ᱾ ᱟᱫᱚ 15 ᱛᱟᱹᱨᱤᱠᱷ ᱵᱟᱫ ᱢᱮᱱ ᱠᱟᱛᱮ ᱯᱨᱚᱥᱛᱩᱛ ᱧᱚᱜᱚᱜ ᱤᱧ ᱱᱟᱦᱟᱜ, ᱠᱚᱞ ᱧᱚᱜ ᱢᱮ ᱟᱨ ᱢᱮᱱ ᱱᱮᱛᱟ ᱠᱚᱧ ᱦᱚᱦᱚ ᱟᱠᱚᱣᱟ ᱟᱨ ᱛᱷᱚᱲᱟ ᱵᱚᱱ ᱜᱟᱞᱢᱟᱨᱟᱜᱼᱟ᱾ ᱟᱫᱚ ᱱᱚᱝᱠᱟ ᱩᱱᱤ ᱦᱚᱸ ᱠᱟᱛᱷᱟ ᱠᱚᱭ ᱥᱚᱫᱚᱨ ᱠᱮᱜᱼᱟ᱾ ᱟᱫᱚ ᱚᱱᱟᱛᱮ ᱱᱚᱣᱟ ᱚᱱᱠᱟ ᱱᱤᱛᱚᱜ ᱵᱩᱡᱷᱟᱹᱜ ᱠᱟᱱᱟ ᱡᱮ ᱡᱟᱦᱟᱸ ᱱᱚᱜᱼᱚᱭ 30 ᱰᱤᱥᱮᱢᱵᱚᱨ ᱨᱮ ᱟᱵᱚᱣᱟᱜ ᱟᱱᱫᱳᱞᱚᱱ ᱯᱩᱨᱟᱹ ᱵᱷᱟᱨᱚᱛ ᱫᱤᱥᱚᱢ ᱨᱮ ᱡᱟᱦᱟᱸ ᱧᱮᱞ ᱧᱟᱢ ᱮᱱᱟ, ᱟᱫᱚ ᱱᱚᱣᱟᱛᱮ ᱡᱟᱦᱟᱸ ᱛᱤᱱᱟᱹᱜ ᱪᱷᱳᱴᱟ ᱵᱟᱲᱟ ᱥᱚᱝᱜᱚᱴᱷᱚᱱ ᱠᱚ ᱪᱟᱞᱟᱣ ᱠᱟᱱᱟ, ᱩᱱᱠᱩ ᱠᱚᱦᱚᱸ ᱠᱚ ᱯᱨᱚᱵᱷᱟᱵᱤᱛ ᱠᱟᱱᱟ ᱟᱨ ᱡᱟᱦᱟᱸ ᱵᱟᱝ ᱡᱟᱦᱟᱸ ᱮᱝᱜᱮᱞ ᱛᱮ ᱩᱱᱠᱩ ᱠᱚ ᱧᱮᱞ ᱧᱟᱢ ᱮᱫᱟ, ᱭᱟ ᱛᱚ ᱢᱟᱱᱮ ᱡᱟᱦᱟᱸ ᱛᱤᱱᱟᱹᱜ ᱦᱤᱥᱠᱟᱹ ᱥᱩᱭᱟᱹ ᱛᱟᱦᱮᱸ ᱞᱮᱱ ᱛᱟᱠᱚᱣᱟ ᱵᱟᱝ ᱜᱚᱲᱚᱜ ᱞᱮᱠᱟ, ᱩᱱᱠᱩ ᱦᱚᱸ ᱢᱟᱱᱮ ᱯᱨᱚᱭᱟᱥ ᱮᱫᱟ ᱠᱚ ᱠᱤ ᱡᱟᱦᱟᱸ ᱞᱮᱠᱟ ᱛᱮᱠᱚ ᱫᱮᱞᱟ ᱟᱞᱮ ᱞᱮᱠᱷᱟᱡ ᱯᱟᱪᱮᱫ ᱞᱮ ᱜᱚᱲᱚ ᱠᱚᱣᱟ᱾ ᱟᱫᱚ ᱚᱱᱟᱛᱮ ᱚᱱᱠᱟᱱ ᱥᱚᱝᱜᱚᱴᱷᱚᱱ ᱠᱚᱦᱚᱸ ᱟᱨᱦᱚᱸ ᱱᱤᱭᱟᱹ ᱡᱮᱠᱷᱟ ᱵᱚᱱ ᱡᱚᱯᱲᱟᱣ ᱨᱮᱱᱟᱜ ᱵᱚᱱ ᱯᱨᱚᱭᱟᱥᱟ, ᱛᱟᱠᱤ ᱞᱟᱦᱟ ᱥᱮᱱᱟᱜ ᱠᱟᱨᱡᱚᱠᱨᱚᱢ ᱱᱟᱦᱟᱜ ᱟᱵᱚ ᱦᱚᱸ ᱟᱨᱦᱚᱸ ᱥᱟᱯᱷᱟᱞᱚᱜ ᱛᱟᱵᱚᱱᱟ᱾ ᱟᱫᱚ ᱢᱟ ᱜᱚᱢᱠᱮ, ᱱᱤᱛ ᱦᱟᱹᱵᱤᱡ ᱨᱮᱭᱟᱜ ᱤᱧᱟᱹᱜ ᱵᱤᱪᱟᱹᱨ ᱠᱚ ᱱᱤᱝᱠᱟᱹ ᱜᱮ᱾ ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱡᱚᱦᱟᱨ, ᱡᱚᱦᱟᱨ᱾